ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱡᱟᱦᱟᱸ ᱞᱮᱠᱟ ᱞᱟᱳᱥ ᱨᱮ ᱮᱱᱴᱨᱤ ᱠᱟᱛᱮ ᱱᱚᱰᱮᱧ ᱛᱟᱦᱮᱸ ᱞᱮᱱᱟ, ᱟᱨ ᱱᱚᱣᱟ ᱯᱞᱮᱥ ᱧᱩᱛᱩᱢ ᱞᱮᱛᱟᱲ ᱜᱤᱧ ᱦᱤᱲᱤᱧᱮᱜᱼᱟ᱾ ᱟᱨ ᱱᱤᱛᱚᱝ ᱥᱮᱛᱟᱜ ᱨᱮᱭᱟᱜ ᱵᱟᱡᱟᱜ ᱠᱟᱱᱟ 10, ᱱᱚᱰᱮᱱᱟᱜ ᱴᱟᱭᱤᱢ ᱦᱤᱥᱟᱹᱵ ᱛᱮ, ᱤᱱᱰᱤᱭᱟ ᱴᱟᱭᱤᱢ ᱦᱤᱥᱟᱹᱵ ᱛᱮᱫᱚ ᱛᱤᱱᱟᱹᱜ, 8:30, ᱦᱮᱸ, 8:30᱾ ᱟᱨ ᱱᱤᱛᱚᱝ ᱱᱚᱰᱮ ᱠᱷᱚᱱ ᱦᱟᱸᱜ ᱵᱚᱥ ᱥᱴᱚᱯ ᱤᱧ ᱥᱮᱱᱚᱜ ᱞᱟᱹᱜᱤᱫ, ᱵᱚᱥ ᱥᱴᱚᱯ ᱠᱷᱚᱱ ᱚᱠᱟᱛᱤᱧ ᱥᱮᱱᱚᱜ ᱞᱟᱹᱜᱤᱫ ᱵᱟᱹᱧ ᱵᱟᱲᱟᱭᱟ᱾ ᱢᱟᱲᱟᱝ ᱵᱚᱥ ᱥᱴᱚᱯ ᱤᱧ ᱥᱮᱱᱚᱜᱼᱟ, ᱡᱟᱦᱟᱸ ᱴᱷᱮᱱ ᱵᱟᱠᱷᱨᱟ ᱵᱚᱥ ᱤᱧ ᱧᱟᱢᱟ᱾ ᱮᱠᱪᱩᱭᱮᱞᱤ ᱤᱧ ᱫᱚ ᱞᱟᱳᱥ ᱠᱷᱚᱱ ᱵᱷᱮᱛᱱᱟᱢ ᱨᱮ ᱤᱧ ᱥᱮᱱᱚᱜᱼᱟ, ᱚᱱᱟᱜᱮ ᱤᱧᱟᱹᱜ ᱯᱞᱟᱱ ᱢᱮᱱᱟᱜᱼᱟ᱾ ᱛᱚ ᱛᱮᱦᱮᱧ ᱠᱤᱪᱷᱩ ᱥᱟᱺᱜᱤᱧ ᱤᱧ ᱥᱮᱱᱚᱜᱼᱟ, ᱜᱟᱯᱟ ᱠᱤᱪᱷᱩ ᱥᱟᱺᱜᱤᱧ, ᱚᱱᱠᱟ ᱠᱟᱛᱮ ᱯᱟᱨᱚᱢᱚᱜ ᱟᱹᱧ᱾ ᱛᱚ ᱱᱚᱰᱮ ᱦᱩᱰᱤᱧ ᱦᱩᱰᱤᱧ ᱫᱚᱠᱟᱱ ᱢᱮᱱᱟᱜᱼᱟ, ᱱᱚᱰᱮ ᱱᱟᱦᱟᱜ ᱵᱨᱮᱠᱯᱷᱟᱥᱴ ᱧᱚᱜᱟᱹᱧ ᱱᱟᱦᱟᱜ, ᱠᱟᱭᱨᱟ ᱵᱤᱞᱤ ᱠᱚ ᱡᱟᱦᱟᱱᱟᱜ ᱠᱚ᱾ ᱟᱨ ᱱᱚᱜᱼᱚ ᱱᱚᱣᱟ ᱪᱮᱫ ᱠᱚ ᱟᱹᱠᱷᱨᱤᱧᱮᱜᱼᱟ ᱧᱮᱞ ᱯᱮ, ᱱᱚᱣᱟ ᱫᱚ ᱡᱟᱦᱟᱸ ᱫᱟᱜ ᱨᱮᱭᱟᱜ ᱫᱚᱲᱚ ᱠᱟᱱᱟ᱾ What is this one? Khai. This is khai. Khai. This is for eat? Yeah. Eat. ᱚ, ᱱᱚᱣᱟ ᱡᱟᱦᱟᱸ ᱫᱟᱜ ᱨᱮ ᱵᱟᱭ ᱚᱰᱚᱠᱚᱜᱼᱟ ᱥᱮ ᱟᱵᱚ ᱚᱱᱛᱮ ᱨᱮ, ᱫᱟᱜ ᱨᱮ ᱡᱟᱦᱟᱸ ᱤᱭᱟᱹ ᱛᱟᱦᱮᱸ ᱠᱚᱜᱼᱟ, ᱫᱟᱜ ᱪᱮᱛᱟᱱ ᱨᱮ, ᱚᱱᱟ ᱠᱟᱱᱟ᱾ ᱠᱷᱟᱭ ᱠᱚ ᱢᱮᱛᱟᱜᱟᱜ ᱠᱟᱱᱟ, ᱱᱚᱣᱟ ᱦᱚᱸᱠᱚ ᱡᱚᱢᱮᱜᱼᱟ᱾ ᱚᱠᱟ ᱡᱤᱱᱤᱥ ᱦᱚᱸ ᱵᱟᱠᱚ ᱵᱟᱹᱜᱤᱭᱟᱜ ᱠᱟᱱᱟ, ᱡᱚᱛᱚ ᱠᱚ ᱡᱚᱢᱮᱜᱼᱟ᱾ ᱛᱚ ᱱᱚᱰᱮ ᱠᱟᱹᱴᱤᱡ ᱡᱟᱦᱟᱱᱟᱜ ᱜᱮ ᱠᱟᱭᱨᱟ ᱠᱚᱧ ᱡᱚᱢ ᱧᱚᱜ ᱞᱮᱜᱮ, ᱫᱮᱱ ᱤᱧ ᱴᱩᱠᱴᱩᱠ ᱤᱧ ᱛᱟᱺᱜᱤ ᱦᱟᱛᱟᱲ ᱟᱠᱟᱫᱼᱟ, ᱵᱟᱝᱠᱷᱟᱱ ᱛᱟᱲᱟᱢ ᱛᱮ ᱱᱟᱦᱟᱜ ᱥᱮᱱ ᱦᱩᱭ ᱟᱹᱧᱟ᱾ ᱴᱩᱠᱴᱩᱠ ᱦᱤᱡᱩᱜᱼᱟ ᱱᱟᱦᱟᱜ ᱠᱚ ᱞᱟᱹᱭᱮᱜᱼᱟ 5-10 ᱢᱤᱱᱤᱴ ᱨᱮ, ᱛᱚ ᱴᱩᱠᱴᱩᱠ ᱛᱮ ᱥᱮᱱᱚᱜ ᱟᱵᱚᱱ ᱵᱚᱥ ᱥᱴᱚᱯ, ᱵᱚᱥ ᱥᱴᱚᱯ ᱠᱷᱚᱱ ᱱᱟᱦᱟᱜ ᱦᱟᱱᱛᱮ᱾ ᱪᱚᱞᱚ᱾ ᱮᱠᱪᱩᱭᱮᱞ ᱨᱮ ᱵᱚᱥ ᱥᱴᱚᱯ ᱛᱤᱧ ᱥᱮᱴᱮᱨᱮᱱᱟ 11 ᱵᱟᱡᱮ᱾ ᱵᱟᱥ ᱢᱮᱱᱟᱜ ᱛᱤᱧᱟ ᱛᱤᱱᱟᱹᱜ? 1 ᱵᱟᱡᱮ᱾ ᱟᱨ ᱵᱟᱥ ᱴᱤᱠᱤᱴ ᱵᱟᱠᱷᱨᱟᱧ ᱥᱮᱱ ᱮᱱᱟ, ᱵᱟᱥ ᱴᱤᱠᱤᱴ ᱵᱟᱠᱷᱨᱟ 1,80,000 ᱫᱚᱨᱠᱟᱨ, 1,80,000 ᱠᱤᱯ, ᱵᱟᱴ ᱤᱧ ᱴᱷᱮᱱ ᱢᱮᱱᱟᱜᱼᱟ 1,30,000, ᱢᱚᱛᱞᱚᱵ ᱟᱨ 40, ᱟᱨ 50,000 ᱥᱮ ᱛᱤᱱᱟᱹᱜ, ᱦᱳᱭ, ᱠᱤᱯ ᱫᱚᱨᱠᱟᱨ, ᱵᱟᱴ ᱤᱱᱟᱹᱜ ᱵᱟᱹᱱᱩᱜᱼᱟ ᱤᱧ ᱴᱷᱮᱱ᱾ ᱤᱧᱟᱹᱜ ᱮᱠᱟᱣᱩᱱᱴ ᱨᱮ 660 ᱴᱟᱠᱟ ᱤᱱᱰᱤᱭᱟᱱ ᱨᱩᱯᱤᱥ ᱢᱮᱱᱟᱜᱼᱟ, ᱡᱟᱦᱟᱸ ᱫᱚ 1 ᱞᱟᱠᱷ ᱠᱤᱯ ᱦᱩᱭᱩᱜ ᱜᱮᱭᱟ᱾ ᱚᱱᱟ ᱣᱤᱰᱨᱚ ᱵᱟᱠᱷᱨᱟ 2 ᱞᱟᱠᱷ ᱠᱤᱯ ᱟᱯᱮ ᱤᱱᱠᱟᱢ ᱴᱮᱠᱥ ᱮᱢ ᱦᱩᱭ ᱟᱯᱮᱭᱟ᱾ ᱟᱨ ᱪᱮᱫ ᱤᱧ ᱞᱟᱹᱭᱮᱜᱼᱟ, ᱢᱚᱛᱞᱚᱵ ᱤᱧᱟᱹᱜ ᱵᱟᱨᱭᱟ ᱮᱠᱟᱣᱩᱱᱴ ᱢᱮᱱᱟᱜᱼᱟ, ᱢᱤᱫᱴᱟᱝ ᱨᱮ 6 ᱴᱟᱠᱟ, ᱢᱤᱫᱴᱟᱝ ᱨᱮ 640 ᱴᱟᱠᱟ᱾ ᱤᱱᱴᱟᱨᱱᱮᱥᱱᱟᱞ ᱴᱨᱟᱵᱷᱮᱞᱟᱨ᱾ ᱟᱨ ᱱᱚᱰᱮ ᱦᱮᱡ ᱠᱟᱛᱮ ᱫᱩᱲᱩᱵ ᱟᱠᱟᱱᱟᱹᱧ᱾ ᱮᱠᱪᱩᱭᱮᱞᱤ ᱱᱚᱰᱮ ᱡᱚᱛᱚ ᱵᱚᱥ ᱥᱴᱚᱯ ᱨᱮ, ᱡᱚᱛᱚ ᱵᱚᱥ ᱥᱴᱚᱯ ᱤᱧ ᱧᱮᱞ ᱟᱠᱟᱫᱼᱟ᱾ ᱳ, ᱱᱚᱣᱟ ᱠᱷᱩᱞᱟᱹᱣ ᱦᱚᱸ ᱠᱷᱩᱞᱟᱹᱜ ᱜᱮᱭᱟ, ᱵᱟᱴ ᱱᱚᱰᱮᱱᱟᱜ ᱵᱚᱥ ᱥᱴᱚᱯ ᱨᱮ ᱱᱚᱝᱠᱟ ᱨᱳᱵᱳᱴ ᱞᱮᱠᱟ ᱢᱤᱫᱴᱟᱝ ᱪᱮᱭᱟᱨ ᱛᱟᱦᱮᱸ ᱞᱮᱱᱟ᱾ ᱟᱫᱚᱧ ᱠᱩᱞᱤ ᱠᱮᱫ ᱠᱚᱣᱟ, ᱚᱱᱟ ᱫᱚ ᱯᱩᱭᱥᱟᱹ ᱮᱢ ᱠᱟᱛᱮ ᱠᱚ ᱫᱩᱲᱩᱵᱼᱟ ᱥᱮ ᱯᱷᱨᱤ ᱛᱮ? ᱟᱫᱚ ᱠᱚ ᱢᱮᱛᱟᱜ ᱛᱟᱦᱮᱸ ᱯᱷᱨᱤ ᱛᱮ᱾ 2 ᱜᱷᱚᱱᱴᱟ ᱠᱷᱚᱱᱤᱧ ᱫᱩᱲᱩᱵ ᱟᱠᱟᱱᱟ, ᱵᱮᱨᱮᱫ ᱜᱮ ᱵᱟᱹᱧ ᱵᱮᱨᱮᱫ ᱠᱟᱱᱟ᱾ ᱟᱨ ᱱᱚᱰᱮ ᱛᱤᱧ ᱵᱮᱜᱽ ᱠᱚᱧ ᱫᱚᱦᱚ ᱟᱠᱟᱫ, ᱯᱷᱳᱱᱤᱧ ᱪᱟᱨᱡᱽ ᱧᱚᱜᱮᱜᱼᱟ᱾ ᱟᱨ ᱱᱚᱰᱮ ᱮᱠᱪᱩᱭᱮᱞᱤ ᱴᱤᱠᱤᱴ ᱠᱟᱣᱩᱱᱴᱟᱨ ᱢᱮᱱᱟᱜᱼᱟ᱾ ᱢᱤᱫᱴᱟᱝ ᱫᱟᱫᱟ ᱦᱚᱲᱤᱧ ᱢᱮᱱ ᱟᱠᱟᱫᱮᱭᱟ ᱱᱟᱦᱟᱜ, ᱦᱳᱣᱟᱴᱥᱮᱯ ᱨᱮ ᱢᱮᱥᱮᱡᱽ ᱟᱠᱟᱫᱤᱧ, 5000 ᱜᱟᱱ ᱵᱷᱮᱡᱟ ᱦᱟᱛᱟᱲᱟᱹᱧ ᱢᱮ, ᱪᱮᱫᱟᱜ ᱥᱮ ᱛᱮᱦᱮᱧ 20 ᱛᱟᱹᱨᱤᱠᱷ ᱟᱨ ᱵᱟᱨ ᱯᱮ ᱫᱤᱱ ᱨᱮ ᱤᱭᱩᱴᱩᱵᱽ ᱯᱮᱢᱮᱱᱴ ᱦᱤᱡᱩᱜᱼᱟ᱾ ᱟᱨ ᱢᱤᱫᱴᱟᱝ ᱤᱧ ᱵᱚᱭᱦᱟ ᱢᱮᱱᱟᱭᱟ, ᱥᱩᱱᱤᱞ ᱵᱚᱭᱦᱟ, ᱩᱱᱤ ᱱᱟᱦᱟᱜ 10,000 ᱛᱮᱦᱮᱧ ᱮ ᱵᱷᱮᱡᱟ ᱟᱹᱧᱟ, ᱵᱟᱥ ᱦᱩᱭᱩᱜ ᱛᱤᱧᱟ᱾ ᱛᱚ ᱤᱭᱩᱴᱩᱵᱽ ᱯᱮᱢᱮᱱᱴ ᱦᱮᱡ ᱞᱮᱱᱠᱷᱟᱱ ᱠᱟᱹᱴᱤᱡ ᱩᱱᱠᱩ ᱠᱚ, ᱮᱠᱪᱩᱭᱮᱞᱤ ᱱᱚᱝᱠᱟᱜ ᱠᱟᱱᱟ, ᱥᱮᱞᱟᱨᱤ ᱯᱚᱨᱥᱚᱱᱟᱜ ᱫᱚ 1 ᱛᱟᱹᱨᱤᱠᱷ ᱠᱷᱚᱱ 1 ᱛᱟᱹᱨᱤᱠᱷ ᱥᱮᱞᱟᱨᱤ ᱦᱤᱡᱩᱜᱼᱟ, 1 ᱛᱟᱹᱨᱤᱠᱷ ᱥᱮᱴᱮᱨ ᱥᱮᱴᱮᱨ ᱛᱮ ᱯᱩᱭᱥᱟᱹ ᱪᱟᱵᱟᱜᱼᱟ᱾ 1 ᱛᱟᱹᱨᱤᱠᱷ ᱢᱟ ᱵᱟᱝᱟ, ᱯᱟᱞᱮ ᱟᱠᱚᱣᱟᱜ ᱫᱚ 20 ᱛᱟᱹᱨᱤᱠᱷ ᱠᱚᱥᱮᱫ ᱯᱩᱭᱥᱟᱹ ᱪᱟᱵᱟᱜᱼᱟ᱾ ᱟᱨ ᱤᱧᱟᱹᱜ ᱫᱚ 20 ᱛᱟᱹᱨᱤᱠᱷ ᱦᱤᱡᱩᱜᱼᱟ, 1 ᱛᱟᱹᱨᱤᱠᱷ ᱠᱚᱥᱮᱫ ᱫᱚ ᱡᱚᱛᱚ ᱦᱚᱲ ᱯᱩᱭᱥᱟᱹ ᱦᱟᱞᱟ ᱦᱟᱞᱟ ᱛᱮᱜᱮ ᱪᱟᱵᱟᱜᱼᱟ᱾ ᱟᱨᱦᱚᱸ 10 ᱛᱟᱹᱨᱤᱠᱷ ᱠᱷᱚᱱ ᱫᱚ ᱟᱨᱦᱚᱸ ᱠᱚᱠᱚᱭᱤᱧ ᱪᱷᱩᱴᱟᱹᱣ ᱠᱚᱣᱟ, "ᱵᱷᱟᱭ, ᱯᱩᱭᱥᱟᱹ ᱵᱷᱮᱡᱟ ᱧᱚᱜ ᱠᱟᱜ ᱢᱮᱥᱮ᱾" ᱤᱧᱟᱹᱜ ᱥᱤᱪᱩᱭᱮᱥᱚᱱ ᱚᱱᱠᱟ ᱢᱮᱱᱟᱜᱼᱟ᱾ ᱟᱨ ᱫᱷᱚᱨᱚ ᱵᱚᱥ ᱥᱴᱚᱯ ᱟᱨᱟᱣᱩᱱᱰ ᱤᱧ ᱫᱮᱠᱷᱟᱣ ᱟᱯᱮᱭᱟ, ᱱᱚᱝᱠᱟ ᱢᱮᱱᱟᱜᱼᱟ᱾ ᱟᱨ ᱦᱟᱯᱮ ᱧᱮᱞ ᱞᱮᱜᱤᱧ ᱵᱷᱮᱡᱟ ᱠᱮᱜᱼᱟ ᱪᱮ ᱵᱟᱝᱟ᱾ ᱱᱚᱰᱮ ᱢᱤᱫᱴᱟᱝ ᱥᱩᱨ ᱨᱮ ᱮᱴᱤᱮᱢ ᱢᱮᱱᱟᱜᱼᱟ, ᱥᱮᱱᱚᱜ ᱟᱹᱧ ᱮᱴᱤᱮᱢ ᱠᱷᱚᱱ ᱯᱩᱭᱥᱟᱹᱧ ᱣᱤᱰᱨᱚᱭᱟ, ᱴᱤᱠᱤᱴ ᱟᱹᱧ 2 ᱞᱟᱠᱷ ᱛᱮ, ᱥᱚᱨᱤ, 1,80,000 ᱠᱤᱯ ᱛᱮ᱾ ᱟᱨ ᱛᱟᱨᱯᱚᱨᱮ ᱱᱟᱦᱟᱜ ᱵᱚᱱ ᱥᱮᱱᱚᱜᱼᱟ᱾ ᱮᱠᱟᱣᱩᱱᱴ ᱨᱮᱜᱮ ᱛᱤᱧ ᱯᱩᱭᱥᱟᱹ ᱵᱟᱹᱱᱩᱜᱼᱟ ᱥᱮ, 600 ᱴᱟᱠᱟ ᱢᱮᱱᱟᱜᱼᱟ, ᱵᱟᱴ ᱤᱧᱟᱹᱜ ᱡᱮᱵᱽ ᱨᱮ ᱱᱤᱛᱚᱜ ᱢᱮᱱᱟᱜᱼᱟ 1,30,000 ᱪᱮ 40,000 ᱢᱮᱱᱟᱜᱼᱟ ᱠᱤᱯ, ᱚᱱᱟ ᱫᱚ ᱤᱱᱰᱤᱭᱟᱱ ᱨᱩᱯᱤᱥ ᱫᱚ ᱵᱟᱝᱟ, ᱡᱟᱦᱟᱸ ᱨᱮᱭᱟᱜ ᱵᱷᱮᱞᱩ 1 ᱞᱟᱠᱷ ᱫᱚ ᱛᱤᱱᱟᱹᱜ ᱱᱚᱰᱮ ᱯᱟᱞᱮ ᱤᱱᱟᱹ 500 ᱴᱟᱠᱟ ᱜᱟᱱ ᱦᱩᱭᱩᱜᱼᱟ᱾ ᱩᱱᱤ ᱫᱟᱫᱟ ᱦᱚᱲ ᱯᱩᱭᱥᱟᱹ ᱵᱷᱮᱡᱟ ᱟᱠᱟᱫᱼᱟ, ᱥᱮᱱᱚᱜ ᱟᱹᱧ ᱣᱤᱰᱨᱚᱭᱟᱹᱧ᱾ ᱟᱨ ᱦᱚᱞᱟ ᱢᱟᱦᱫᱮᱨ ᱢᱤᱫ ᱦᱚᱲᱮ ᱠᱚᱢᱮᱱᱴ ᱟᱠᱟᱫᱼᱟ, ᱟᱢᱮᱢ ᱞᱟᱹᱭᱮᱜᱼᱟ ᱟᱢᱮᱢ ᱨᱮᱸᱜᱮᱡ ᱜᱮᱭᱟ, ᱵᱟᱴ ᱟᱢ ᱴᱷᱮᱱ ᱮᱯᱚᱞ ᱟᱭᱯᱷᱳᱱ ᱢᱮᱱᱟᱜᱼᱟ, ᱮᱯᱚᱞ ᱢᱮᱠᱵᱩᱠ ᱢᱮᱱᱟᱜᱼᱟ᱾ ᱵᱟᱭ ᱫᱟ ᱧᱮᱞ ᱯᱮ, ᱤᱧ ᱡᱟᱦᱟᱸ ᱡᱤᱱᱤᱥ ᱜᱮ ᱤᱧᱤᱧ ᱠᱤᱨᱤᱧᱟ, ᱢᱟᱱᱮ ᱤᱧᱟᱹᱜ ᱞᱟᱭᱤᱯᱷ ᱨᱮ ᱢᱤᱫᱴᱟᱝ ᱤᱧ ᱵᱷᱩᱞ ᱞᱮᱜᱼᱟ, ᱢᱤᱫᱴᱟᱝ ᱵᱟᱭᱤᱠ ᱤᱧ ᱠᱤᱨᱤᱧ ᱞᱮᱜᱼᱟ ᱵᱤᱱᱟ ᱢᱚᱛᱞᱚᱵ ᱛᱮ᱾ ᱟᱯᱮ ᱡᱚᱛᱚ ᱦᱚᱲᱤᱧ ᱞᱟᱹᱭᱟ ᱯᱮ, ᱡᱟᱦᱟᱱᱟᱜ ᱡᱤᱱᱤᱥ ᱫᱚ ᱫᱚᱨᱠᱟᱨ ᱵᱟᱹᱱᱩᱜ ᱟᱹᱱᱤᱡ, ᱟᱞᱚᱯᱮ ᱠᱤᱨᱤᱧᱟ, ᱞᱮᱛᱟᱲ ᱜᱤᱧ ᱞᱟᱹᱭᱟ᱾ ᱚᱱᱟ ᱵᱟᱭᱤᱠ ᱮᱠᱥᱤᱰᱮᱱᱴ ᱮᱱᱟ, ᱢᱟᱱᱮ ᱥᱚᱠ ᱫᱮᱠᱷᱟᱣ ᱵᱟᱠᱷᱨᱟᱧ ᱠᱤᱨᱤᱧ ᱞᱮᱜᱼᱟ ᱩᱱ ᱡᱚᱠᱷᱚᱱ ᱵᱟᱭᱤᱠ᱾ ᱛᱚ ᱤᱱᱟᱹ ᱯᱚᱨᱮ ᱠᱷᱚᱱ ᱤᱧ ᱰᱤᱥᱟᱭᱤᱰ ᱞᱮᱜᱼᱟ ᱠᱤ ᱤᱧᱟᱹᱜ ᱞᱟᱭᱤᱯᱷ ᱨᱮ ᱡᱟᱦᱟᱱᱟᱜ ᱡᱤᱱᱤᱥ ᱡᱟᱹᱨᱩᱨᱤ ᱵᱟᱹᱱᱩᱜ ᱟᱹᱱᱤᱡ, ᱚᱱᱟ ᱡᱤᱱᱤᱥ ᱫᱚ ᱵᱟᱹᱧ ᱠᱤᱨᱤᱧ ᱜᱮᱭᱟ᱾ ᱚᱱᱠᱟᱜᱮ ᱟᱭᱯᱷᱳᱱ ᱤᱧ ᱠᱤᱨᱤᱧ ᱞᱮᱜᱼᱟ, ᱤᱧ ᱴᱷᱮᱱ ᱠᱮᱢᱮᱨᱟ ᱠᱚ ᱪᱮᱫ ᱦᱚᱸ ᱵᱟᱹᱱᱩᱜ ᱟᱹᱱᱤᱡ᱾ ᱤᱧ ᱫᱚ ᱟᱭᱯᱷᱳᱱ ᱱᱚᱣᱟ ᱠᱷᱟᱹᱛᱤᱨ ᱤᱧ ᱠᱤᱨᱤᱧ ᱞᱮᱜᱼᱟ, ᱟᱭᱯᱷᱳᱱ ᱛᱮᱜᱮ ᱥᱩᱴᱤᱝ ᱟᱨ ᱮᱰᱤᱴᱤᱝ ᱤᱧ ᱠᱚᱨᱟᱣ ᱫᱟᱲᱮᱭᱟᱜ ᱢᱟ᱾ ᱛᱮᱦᱮᱧ ᱫᱷᱟᱹᱵᱤᱡ ᱤᱧᱟᱹᱜ ᱠᱮᱨᱤᱭᱟᱨ ᱨᱮ ᱞᱟᱭᱤᱯᱷ ᱴᱟᱭᱤᱢ ᱨᱮ ᱡᱟᱦᱟᱸ ᱛᱤᱱᱟᱹᱜ ᱵᱷᱤᱰᱤᱭᱳᱧ ᱵᱮᱱᱟᱣ ᱟᱠᱟᱫ, ᱚᱱᱟ ᱠᱷᱚᱱ 95% ᱵᱷᱤᱰᱤᱭᱳ ᱫᱚ ᱯᱷᱳᱱ ᱛᱮᱜᱮᱧ ᱥᱩᱴᱟ᱾ ᱟᱨ ᱟᱭᱯᱷᱳᱱ ᱫᱚ ᱤᱧᱟᱹᱜ ᱡᱟᱦᱟᱸ 4 ᱥᱟᱞ, ᱢᱚᱛᱞᱚᱵ 2017 ᱠᱷᱚᱱ 2022 ᱫᱷᱟᱹᱵᱤᱡ ᱟᱨᱱᱤᱝ ᱛᱟᱦᱮᱸ ᱞᱮᱱᱟ ᱛᱤᱧ, 4 ᱥᱟᱞ ᱭᱟ, ᱦᱳᱭ, ᱛᱤᱱᱟᱹᱜ ᱥᱟᱞ, 3-4 ᱥᱟᱞ ᱨᱮᱭᱟᱜ ᱟᱨᱱᱤᱝ ᱛᱮ ᱤᱧ ᱟᱭᱯᱷᱳᱱ ᱤᱧ ᱠᱤᱨᱤᱧ ᱟᱠᱟᱫᱼᱟ᱾ ᱱᱚᱣᱟ ᱫᱚ ᱵᱟᱝ ᱠᱟᱱᱟ ᱡᱮ ᱠᱷᱟᱹᱞᱤ ᱱᱚᱝᱠᱟ ᱜᱮ ᱟᱭᱯᱷᱳᱱ ᱜᱮ ᱦᱮᱡ ᱜᱚᱫᱚᱜᱼᱟ᱾ 5-6 ᱥᱟᱞ ᱤᱧ ᱡᱟᱦᱟᱸ ᱚᱱᱟ ᱤᱭᱩᱴᱩᱵᱽ ᱨᱤᱧ ᱤᱱᱵᱷᱮᱥᱴ ᱞᱮᱜᱼᱟ, ᱚᱱᱟ ᱢᱟ ᱯᱷᱩᱞ ᱢᱟ ᱵᱟᱭ ᱨᱤᱠᱚᱵᱷᱟᱨᱤ ᱞᱮᱱᱟ, ᱵᱟᱴ ᱚᱱᱟ ᱯᱩᱭᱥᱟᱹ ᱛᱤᱧ ᱠᱤᱨᱤᱧ ᱞᱮᱜᱼᱟ᱾ ᱟᱨ ᱞᱮᱯᱴᱚᱯ ᱫᱚ ᱤᱧ ᱫᱚ ᱠᱤᱨᱤᱧ ᱟᱠᱟᱫᱤᱧᱟ ᱠᱚ, ᱤᱧᱟᱹᱜ ᱯᱩᱭᱥᱟᱹ ᱛᱮᱫᱚ ᱵᱟᱝᱟ᱾ ᱟᱨ ᱪᱮᱫ ᱤᱧ ᱞᱟᱹᱭᱮᱫ ᱛᱟᱦᱮᱸᱫ, ᱟᱨ ᱞᱮᱯᱴᱚᱯ ᱦᱚᱸ ᱤᱧ ᱫᱚ ᱮᱰᱤᱴᱤᱝ ᱵᱟᱠᱷᱨᱟᱧ ᱠᱤᱨᱤᱧ ᱟᱠᱟᱫᱼᱟ᱾ ᱟᱯᱮ ᱡᱟᱦᱟᱸ ᱠᱚ ᱵᱷᱤᱰᱤᱭᱳ ᱯᱮ ᱧᱮᱞᱮᱜᱼᱟ, ᱚᱱᱟ ᱠᱚ ᱵᱷᱤᱰᱤᱭᱳ ᱢᱟᱱᱮ ᱤᱧ ᱵᱷᱟᱹᱜᱤ ᱪᱚᱨᱚᱠ ᱤᱧ ᱵᱮᱱᱟᱣ ᱫᱟᱲᱮᱭᱟᱜ ᱢᱟ, ᱵᱮᱥ ᱴᱷᱤᱠ ᱤᱧ ᱮᱰᱤᱴᱤᱝ ᱫᱟᱲᱮᱭᱟᱜ ᱢᱟ, ᱚᱱᱟ ᱠᱷᱟᱹᱛᱤᱨ᱾ ᱟᱨ ᱱᱚᱣᱟ ᱫᱚ ᱮᱴᱤᱮᱢ ᱠᱟᱱᱟ, ᱟᱨ ᱱᱚᱣᱟ ᱫᱚ ᱪᱟᱭᱱᱟ ᱮᱴᱤᱮᱢ ᱠᱟᱱᱟ᱾ ᱛᱚ ᱱᱚᱰᱮ ᱠᱷᱚᱱ ᱯᱩᱭᱥᱟᱹ ᱵᱚᱱ ᱣᱤᱰᱨᱚ ᱞᱮᱜᱮ᱾ ᱛᱟᱨᱯᱚᱨᱮ ᱥᱮᱱᱚᱜ ᱟᱵᱚᱱ᱾ 5000 ᱴᱟᱠᱟᱧ ᱣᱤᱰᱨᱚᱭᱟ, 1000 ᱴᱟᱠᱟ ᱫᱚ ᱪᱮᱫ ᱴᱨᱟᱱᱡᱮᱠᱥᱚᱱ ᱪᱟᱨᱡᱽ ᱜᱮ ᱥᱮᱱᱚᱜᱼᱟ, ᱢᱟᱱᱮ ᱴᱷᱤᱠᱟᱹᱭᱮᱫᱼᱟ ᱯᱮ᱾ 9 ᱞᱟᱠᱷ ᱴᱟᱠᱟᱧ ᱣᱤᱰᱨᱚ ᱟᱠᱟᱫ ᱟᱨ ᱴᱨᱟᱱᱡᱮᱠᱥᱚᱱ ᱪᱟᱨᱡᱽ 3 ᱞᱟᱠᱷ ᱞᱟᱜᱟᱣ ᱮᱱᱟ᱾ 3 ᱞᱟᱠᱷ ᱢᱟᱱᱮ ᱛᱤᱱᱟᱹᱜ? 1500 ᱞᱟᱜᱽᱵᱷᱟᱜᱽ, 1500᱾ ᱟᱨ ᱱᱚᱣᱟ ᱫᱚ 1-1 ᱞᱟᱠᱷ ᱨᱮᱭᱟᱜ ᱱᱚᱴᱤ ᱱᱳᱴ ᱢᱮᱱᱟᱜᱼᱟ᱾ ᱟᱨ ᱥᱯᱮᱥᱟᱞᱤ ᱵᱟᱲᱟᱭ ᱯᱮ, ᱢᱟᱱᱮ ᱤᱧ ᱡᱚᱠᱷᱚᱱ ᱥᱟᱱᱛᱟᱲᱤ ᱤᱭᱩᱴᱩᱵᱽ ᱪᱮᱱᱮᱞ ᱢᱟᱱᱮ ᱱᱚᱣᱟᱧ ᱤᱭᱟᱹ ᱞᱮᱜᱼᱟ, ᱢᱟᱱᱮ ᱥᱴᱟᱨᱴᱤᱝ ᱨᱮᱫᱚ ᱯᱩᱭᱥᱟᱹ ᱮᱠᱥᱯᱮᱠᱴᱮᱥᱚᱱ ᱛᱟᱦᱮᱸ ᱞᱮᱱᱟ, ᱛᱟᱨᱯᱚᱨᱮ ᱫᱚ ᱵᱟᱲᱟᱭ ᱧᱟᱢ ᱠᱮᱫ ᱡᱮ ᱥᱟᱱᱛᱟᱲ ᱤᱭᱩᱴᱩᱵᱽ ᱪᱮᱱᱮᱞ ᱠᱷᱚᱱ ᱫᱚ ᱯᱩᱭᱥᱟᱹ ᱨᱮᱭᱟᱜ ᱯᱷᱩᱞ ᱴᱟᱭᱤᱢ ᱤᱭᱩᱴᱩᱵᱽ ᱫᱚ ᱪᱟᱹᱞᱩ ᱫᱚ ᱟᱹᱰᱤ ᱜᱟᱱ ᱜᱮ ᱢᱩᱥᱠᱤᱞ ᱜᱮᱭᱟ᱾ ᱛᱟᱨᱯᱚᱨᱮ ᱤᱧ ᱫᱚ ᱥᱤᱨᱤᱯ ᱨᱮᱯᱩᱴᱮᱥᱚᱱ ᱵᱟᱠᱷᱨᱟ ᱥᱟᱱᱛᱟᱲ ᱪᱮᱱᱮᱞ ᱫᱚᱧ ᱠᱷᱩᱞᱟᱹᱣ ᱞᱮᱜᱼᱟ, ᱦᱚᱲ ᱢᱤᱫᱴᱟᱝ ᱤᱧᱟᱹᱜ ᱢᱤᱫᱴᱟᱝ ᱧᱩᱛᱩᱢ ᱛᱟᱦᱮᱱ ᱢᱟ᱾ ᱟᱨ ᱦᱤᱱᱫᱤ ᱪᱮᱱᱮᱞ ᱛᱟᱦᱮᱸ ᱞᱮᱱᱟ, ᱚᱱᱟ ᱜᱨᱳ ᱠᱤᱭᱟᱹᱧ ᱦᱩᱱᱟᱹᱝᱚᱜ, ᱟᱨᱱᱤᱝ ᱫᱚ ᱚᱸᱰᱮ ᱠᱷᱚᱱ ᱡᱟᱦᱟᱸ ᱦᱮᱡ ᱠᱚᱜᱼᱟ ᱚᱱᱠᱟ ᱛᱤᱧ ᱴᱟᱨᱜᱮᱴ ᱛᱟᱦᱮᱸ ᱞᱮᱱᱟ, ᱵᱟᱴ ᱱᱤᱛᱚᱝ ᱚᱱᱠᱟ ᱩᱞᱴᱟᱹ ᱥᱤᱪᱩᱭᱮᱥᱚᱱ ᱦᱮᱡ ᱟᱠᱟᱱᱟ᱾ ᱥᱟᱱᱛᱟᱲ ᱪᱮᱱᱮᱞ ᱪᱮᱛᱟᱱ ᱨᱮ ᱯᱩᱨᱟᱹ ᱰᱤᱯᱮᱱᱰ ᱟᱠᱟᱱᱟᱹᱧ, ᱢᱟᱱᱮ ᱥᱟᱱᱛᱟᱲ ᱪᱮᱱᱮᱞ ᱠᱷᱚᱱ ᱡᱟᱦᱟᱸ ᱠᱤᱪᱷᱩ ᱟᱨᱱᱤᱝ ᱦᱤᱡᱩᱜ ᱠᱟᱱᱟ ᱤᱱᱟᱹ ᱛᱮᱜᱮ ᱢᱟᱱᱮ ᱪᱚᱲᱟᱜ ᱠᱟᱹᱱᱟᱹᱧ᱾ ᱟᱨ ᱦᱤᱱᱫᱤ ᱪᱮᱱᱮᱞ ᱪᱟᱹᱞᱩ ᱦᱩᱭᱟᱹᱧᱟ, ᱪᱮᱫᱟᱜ ᱥᱮ ᱦᱤᱱᱫᱤ ᱵᱞᱚᱜᱟᱨ ᱠᱚᱫᱚ ᱡᱟᱦᱟᱸᱭ ᱠᱚ ᱴᱨᱟᱵᱷᱮᱞᱮᱜᱼᱟ, ᱢᱟᱱᱛᱷᱞᱤ 10ᱴᱤ ᱜᱟᱱ ᱵᱷᱤᱰᱤᱭᱳ ᱠᱚ ᱟᱯᱞᱳᱰ ᱠᱟᱜ ᱠᱟᱱᱟ, ᱟᱠᱚ ᱢᱟᱹᱦᱤᱱᱟᱹ ᱨᱮ 5-6 ᱞᱟᱠᱷ ᱴᱟᱠᱟ ᱠᱚ ᱧᱟᱢᱮᱜᱼᱟ, ᱴᱷᱤᱠ ᱜᱮᱭᱟ᱾ ᱵᱟᱴ ᱥᱟᱱᱛᱟᱲ ᱤᱭᱩᱴᱩᱵᱽ ᱪᱮᱱᱮᱞ ᱪᱟᱞᱟᱣ ᱫᱚ ᱟᱹᱰᱤ ᱜᱟᱱ ᱜᱮ ᱢᱩᱥᱠᱤᱞ ᱜᱮᱭᱟ᱾ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱠᱚᱣᱟ, ᱢᱤᱭᱩᱡᱤᱠ ᱵᱷᱤᱰᱤᱭᱳ ᱠᱚ ᱵᱮᱱᱟᱣ ᱠᱮᱫ, ᱡᱟᱦᱟᱱᱟᱜ ᱠᱚᱱᱴᱮᱱᱴ ᱜᱮᱠᱚ ᱵᱮᱱᱟᱣ ᱠᱮᱫ, ᱪᱮᱱᱮᱞ ᱛᱤᱱᱟᱹᱜ ᱪᱟᱹᱞᱩ ᱢᱩᱥᱠᱤᱞᱟ ᱩᱱᱠᱩ ᱜᱮᱠᱚ ᱵᱟᱲᱟᱭᱟ, ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱠᱚᱣᱟ᱾ ᱟᱨ ᱴᱤᱠᱟᱹᱣ ᱠᱟᱛᱮ ᱛᱟᱦᱮᱱ᱾ ᱟᱨ ᱤᱧ ᱢᱟ ᱦᱟᱞᱟᱠᱤ ᱥᱯᱚᱱᱥᱚᱨᱥᱤᱯ ᱦᱚᱸ ᱵᱟᱹᱧ ᱠᱚᱨᱟᱣᱮᱫᱼᱟ, ᱚᱱᱟ ᱠᱷᱟᱹᱛᱤᱨ ᱟᱹᱰᱤ ᱜᱟᱱ ᱜᱮ ᱯᱨᱚᱵᱞᱮᱢ ᱯᱷᱮᱥ ᱦᱩᱭᱟᱹᱧ ᱠᱟᱱᱟ᱾ ᱛᱚ ᱦᱤᱡᱩᱜ ᱠᱟᱱ ᱫᱤᱱ ᱨᱮ ᱯᱨᱚᱵᱞᱮᱢ ᱥᱚᱞᱵᱷ ᱟᱹᱧ ᱦᱟᱸᱜ᱾ ᱵᱟᱴ ᱱᱤᱛᱚᱝ ᱫᱚ ᱪᱟᱹᱞᱩ ᱵᱟᱠᱷᱨᱟ ᱫᱚ ᱴᱷᱤᱠ ᱜᱮᱭᱟ, ᱵᱟᱴ ᱡᱟᱦᱟᱸ ᱞᱮᱠᱟ ᱜᱮ ᱵᱮᱝᱠᱚᱠ ᱫᱚ ᱢᱤᱫᱴᱟᱝ ᱮᱠᱥᱯᱮᱱᱥᱤᱵᱷ ᱠᱟᱱᱴᱨᱤ ᱛᱟᱦᱮᱸ ᱞᱮᱱᱟ᱾ ᱛᱚ ᱚᱸᱰᱮ ᱡᱚᱠᱷᱚᱱᱤᱧ ᱥᱮᱱ ᱮᱱᱟ, 10 ᱫᱤᱱ, 9 ᱫᱤᱱᱤᱧ ᱛᱟᱦᱮᱸ ᱞᱮᱱᱟ᱾ 9 ᱫᱤᱱ ᱨᱮᱜᱮ ᱯᱷᱞᱟᱭᱤᱴ ᱠᱚ ᱦᱤᱡᱩᱜ ᱥᱮᱱᱚᱜ ᱠᱚᱛᱮ, ᱡᱚᱛᱚ ᱠᱚᱛᱮ 55 ᱭᱟ 60,000 9 ᱫᱤᱱ ᱨᱤᱧ ᱠᱷᱚᱨᱪᱟ ᱞᱮᱜᱼᱟ᱾ ᱛᱮᱦᱮᱧ ᱢᱮᱥᱟ ᱠᱟᱛᱮ, ᱛᱮᱦᱮᱧ ᱡᱟᱦᱟᱸᱧ ᱣᱤᱰᱨᱚ ᱠᱮᱫ, ᱱᱚᱣᱟ ᱠᱚ ᱢᱮᱥᱟ ᱠᱟᱛᱮ ᱞᱟᱜᱽᱵᱷᱟᱜᱽ 12 ᱫᱤᱱ ᱨᱮᱭᱟᱜ 13 ᱫᱤᱱ ᱦᱩᱭ ᱟᱠᱟᱱᱟ ᱛᱤᱧ, ᱞᱟᱜᱽᱵᱷᱟᱜᱽ 70,000 ᱤᱧ ᱠᱷᱚᱨᱪᱟ ᱟᱠᱟᱫᱼᱟ᱾ ᱴᱷᱤᱠᱟᱹᱭᱮᱫᱼᱟ ᱛᱚᱯᱮ, 13-15 ᱫᱤᱱ ᱨᱮ ᱫᱷᱚᱨᱚ 70,000 ᱤᱧ ᱠᱷᱚᱨᱪᱟ, ᱚᱠᱟ ᱠᱷᱚᱱ ᱯᱩᱭᱥᱟᱹ ᱦᱤᱡᱩᱜᱼᱟ? ᱤᱭᱩᱴᱩᱵᱽ ᱠᱷᱚᱱ ᱤᱱᱟᱹᱜ ᱵᱟᱭ ᱨᱤᱠᱚᱵᱷᱟᱨᱤᱜ ᱠᱟᱱᱟ᱾ ᱛᱚ ᱚᱱᱟᱜᱮ, ᱛᱚ ᱡᱟᱦᱟᱸ ᱠᱟᱱ ᱜᱮ, ᱱᱤᱛᱚᱝ ᱫᱚ ᱠᱟᱹᱴᱤᱡ ᱠᱚᱥᱴᱚ ᱦᱩᱭᱩᱜᱼᱟ, ᱢᱟᱲᱟᱝ ᱥᱮᱫ ᱫᱷᱚᱨᱚ ᱥᱟᱵᱥᱠᱨᱟᱭᱵᱟᱨ ᱠᱚ ᱰᱷᱮᱨ ᱮᱱᱟ ᱠᱚ ᱛᱟᱵᱚᱱ, ᱮᱱᱠᱷᱟᱱ ᱫᱚ ᱱᱟᱦᱟᱜ ᱩᱱᱟᱹᱜ ᱯᱨᱚᱵᱞᱮᱢ ᱵᱟᱭ ᱦᱩᱭᱩᱜᱼᱟ᱾ ᱛᱚ ᱟᱥᱟᱭᱮᱫ ᱟᱹᱧ, ᱛᱚ ᱱᱤᱛᱚᱝ ᱵᱟᱥ ᱴᱤᱠᱤᱴ ᱱᱟᱦᱟᱜ ᱤᱧ ᱴᱤᱠᱤᱴ ᱠᱟᱛᱮ ᱥᱮᱱᱚᱜ ᱟᱹᱧ, ᱚᱠᱟᱛᱮ ᱵᱟᱹᱧ ᱵᱟᱲᱟᱭᱟ, ᱮᱱᱟᱝ ᱨᱤᱧ ᱞᱟᱹᱭ ᱟᱠᱟᱫ ᱯᱮᱭᱟ, ᱵᱟᱹᱧ ᱵᱟᱲᱟᱭᱟ ᱚᱠᱟᱛᱤᱧ ᱥᱮᱱᱚᱜ ᱠᱟᱱᱟ᱾ ᱪᱚᱞᱚ ᱞᱟᱹᱭ ᱟᱯᱮᱭᱟ ᱱᱟᱦᱟᱜ ᱤᱧ, ᱪᱚᱞᱚ᱾ ᱞᱟᱣᱚᱥ ᱨᱮᱭᱟᱜ ᱥᱤᱢ ᱵᱟᱹᱧ ᱦᱟᱛᱟᱣ ᱟᱠᱟᱫᱼᱟ᱾ ᱟᱨ ᱞᱟᱣᱚᱥ ᱵᱚᱰᱚᱨ ᱴᱷᱮᱱᱤᱧ ᱛᱟᱦᱮᱸ ᱞᱮᱱᱟ, 5 ᱠᱤᱞᱳᱢᱤᱴᱟᱨ ᱫᱷᱟᱹᱵᱤᱡ ᱴᱟᱣᱟᱨᱮ ᱧᱟᱢᱮᱫ ᱛᱟᱦᱮᱸᱫ, ᱵᱟᱴ ᱱᱤᱛᱚᱝ ᱫᱚ ᱴᱟᱣᱟᱨ ᱵᱟᱭ ᱧᱟᱢᱮᱜᱼᱟ᱾ ᱚᱲᱟᱜ ᱠᱷᱚᱱ ᱠᱚ ᱯᱷᱳᱱ ᱞᱮᱜᱼᱟ, ᱢᱟᱱᱮ ᱟᱭᱳᱣᱟᱜ ᱦᱚᱲᱢᱚ ᱠᱟᱹᱴᱤᱡ ᱥᱤᱨᱤᱭᱟᱥ ᱟᱠᱟᱱᱟ, ᱵᱟᱴ ᱢᱟᱱᱮ ᱥᱤᱨᱤᱭᱟᱥ ᱟᱠᱟᱱᱟ, ᱨᱚᱯᱚᱲ ᱠᱟᱱ ᱛᱟᱦᱮᱱᱤᱧ, ᱤᱱᱟᱹᱜ ᱨᱮᱜᱮ ᱱᱮᱴᱣᱟᱨᱠ ᱥᱮᱱ ᱮᱱᱟ ᱟᱨ ᱠᱚᱢᱯᱞᱤᱴᱞᱤ ᱵᱟᱹᱧ ᱨᱚᱯᱚᱲ ᱫᱟᱲᱮᱭᱟᱫᱟ᱾ ᱢᱟᱱᱮ ᱠᱟᱴᱟᱠ ᱨᱮ ᱢᱮᱱᱟᱭᱟ ᱤᱧ ᱠᱷᱚᱱ ᱦᱩᱰᱤᱧᱤᱡ, ᱚᱲᱟᱜ ᱦᱚᱲ ᱫᱚ ᱚᱲᱟᱜ ᱨᱮ ᱢᱮᱱᱟᱜ ᱠᱚᱣᱟ, ᱞᱟᱹᱭᱮᱫ ᱛᱟᱦᱮᱱ ᱚᱲᱟᱜ ᱦᱚᱲ ᱵᱷᱮᱡᱟ ᱠᱚᱢ ᱢᱮᱱᱛᱮ᱾ ᱟᱨ ᱤᱧᱤᱧ ᱥᱮᱱᱚᱜ ᱠᱟᱱᱟ ᱚᱰᱚᱝ ᱥᱟᱭ, ᱚᱰᱚᱝ ᱥᱟᱭ ᱢᱮᱱᱛᱮ ᱢᱤᱫᱴᱟᱝ ᱡᱟᱭᱜᱟ ᱢᱮᱱᱟᱜᱼᱟ ᱚᱸᱰᱮ᱾ ᱟᱨ ᱟᱫᱷᱟ ᱜᱷᱚᱱᱴᱟ ᱜᱟᱱ ᱞᱟᱜᱟᱜᱼᱟ, ᱱᱚᱰᱮ ᱴᱟᱭᱤᱢ 5 ᱵᱟᱡᱟᱜ ᱠᱟᱱᱟ᱾ ᱟᱨ ᱱᱚᱣᱟ ᱫᱚ ᱦᱩᱰᱤᱧ ᱦᱩᱰᱤᱧ ᱥᱴᱚᱯᱮᱡᱽ ᱠᱟᱱᱟ, ᱱᱚᱣᱟ ᱜᱮ ᱯᱷᱟᱥᱴ ᱥᱴᱚᱯᱮᱡᱽ ᱮ ᱦᱟᱛᱟᱣ ᱟᱠᱟᱫᱼᱟ᱾ ᱛᱚ ᱚᱰᱚᱝ ᱥᱟᱭ ᱥᱮᱴᱮᱨ ᱠᱟᱛᱮ ᱱᱟᱦᱟᱜ ᱤᱧ ᱱᱟᱦᱟᱜ ᱥᱤᱢ, ᱢᱟᱲᱟᱝ ᱥᱤᱢ ᱫᱚ ᱱᱟᱦᱟᱜ ᱤᱧ ᱦᱟᱛᱟᱣᱟ ᱥᱮ ᱵᱟᱝᱟ, ᱣᱟᱭᱯᱷᱟᱭ ᱠᱟᱱᱮᱠᱴ ᱠᱟᱛᱮ ᱚᱲᱟᱜ ᱦᱚᱲ ᱥᱟᱞᱟᱜ ᱤᱧ ᱨᱚᱯᱚᱲᱟ᱾ ᱢᱟᱱᱮ ᱵᱟᱹᱧ ᱵᱟᱲᱟᱭᱟ ᱱᱚᱣᱟ ᱴᱨᱤᱯ ᱱᱚᱰᱮ ᱜᱮ ᱱᱟᱦᱟᱜ ᱟᱨᱦᱚᱸ, ᱢᱟᱱᱮ ᱞᱟᱣᱚᱥ ᱠᱷᱚᱱ ᱚᱲᱟᱜ ᱛᱮ ᱨᱩᱣᱟᱹᱲ ᱦᱩᱭᱟᱹᱧᱟ ᱥᱮ ᱪᱮᱫ ᱞᱮᱠᱟ ᱵᱟᱹᱧ ᱵᱟᱲᱟᱭᱟ, ᱵᱟᱴ ᱧᱮᱞᱮᱭᱟᱹᱧ ᱱᱟᱦᱟᱜ ᱪᱮᱫ ᱪᱤᱠᱟᱹᱜ ᱠᱟᱱᱟ ᱱᱟᱦᱟᱜ᱾ ᱟᱨ ᱚᱱᱟᱜᱮ ᱠᱟᱹᱴᱤᱡ ᱯᱷᱮᱢᱤᱞᱤ ᱯᱨᱚᱵᱞᱮᱢ ᱛᱟᱦᱮᱱ ᱠᱷᱟᱱ ᱴᱨᱟᱵᱷᱮᱞ ᱠᱟᱹᱴᱤᱡ ᱢᱩᱥᱠᱤᱞ ᱜᱮᱭᱟ, ᱚᱱᱟ ᱠᱷᱟᱹᱛᱤᱨ ᱡᱟᱹᱥᱛᱤ ᱥᱟᱺᱜᱤᱧ ᱦᱤᱡᱩᱜ ᱵᱟᱹᱧ ᱢᱚᱱᱮᱭᱮᱫ ᱛᱟᱦᱮᱸᱫ, ᱵᱟᱴ ᱡᱮᱦᱮᱛᱩ ᱟᱹᱰᱤ ᱫᱤᱱ ᱠᱷᱚᱱ 2 ᱪᱟᱸᱫᱚ ᱤᱱᱰᱤᱭᱟ ᱨᱤᱧ ᱛᱟᱦᱮᱸ ᱞᱮᱱᱟ, ᱚᱱᱟ ᱠᱷᱟᱹᱛᱤᱨ ᱤᱧ ᱦᱮᱡ ᱮᱱᱟ᱾ ᱦᱮᱡ ᱥᱚᱸᱜᱮ ᱱᱚᱜᱼᱚ ᱱᱚᱝᱠᱟ ᱯᱨᱚᱵᱞᱮᱢ ᱮᱦᱚᱵᱚᱜ ᱠᱟᱱᱟ, ᱪᱮᱫ ᱮᱢ ᱪᱤᱠᱟᱹᱭᱟ? ᱧᱮᱞᱮᱭᱟᱹᱧ ᱦᱟᱸᱜ ᱛᱮᱦᱮᱧ ᱣᱟᱭᱯᱷᱟᱭ ᱠᱟᱱᱮᱠᱴ ᱠᱟᱛᱮ ᱱᱟᱦᱟᱜ ᱤᱧ ᱨᱚᱯᱚᱲᱟ ᱱᱟᱦᱟᱜ, ᱨᱚᱯᱚᱲ ᱠᱟᱛᱮ ᱰᱤᱥᱟᱭᱤᱰ ᱱᱟᱦᱟᱜ ᱤᱧ ᱪᱮᱫ ᱤᱧ ᱪᱤᱠᱟᱹᱭᱟ, ᱤᱧ ᱢᱟᱲᱟᱝ ᱥᱮᱫ ᱤᱧ ᱴᱨᱟᱵᱷᱮᱞᱟ ᱥᱮ ᱞᱟᱣᱚᱥ ᱠᱷᱚᱱ ᱜᱮ ᱨᱩᱣᱟᱹᱲᱟᱹᱧ᱾ ᱟᱨ ᱱᱤᱛᱚᱝ ᱤᱭᱩᱴᱩᱵᱽ ᱯᱮᱢᱮᱱᱴ ᱦᱚᱸ ᱵᱟᱭ ᱦᱮᱡ ᱟᱠᱟᱱᱟ, ᱪᱮᱫ ᱤᱧ ᱪᱤᱠᱟᱹᱭᱟ ᱚᱱᱟᱜᱮ ᱱᱟᱦᱟᱜ ᱟᱹᱰᱤ ᱴᱮᱱᱥᱮᱱ ᱨᱤᱧ ᱯᱟᱲᱟᱣ ᱟᱠᱟᱱᱟ, ᱪᱮᱫ ᱤᱧ ᱪᱤᱠᱟᱹᱭᱟ ᱚᱱᱟᱜᱤᱧ ᱩᱭᱦᱟᱹᱨᱮᱜᱼᱟ᱾ ᱧᱮᱞ ᱦᱩᱭᱩᱜᱼᱟ᱾ What is this one? No English? No English. Okay. ᱱᱚᱰᱮ ᱮᱠᱪᱩᱭᱮᱞᱤ ᱪᱮᱫ ᱪᱚᱠᱚ ᱚᱪᱚᱜᱮᱜᱼᱟ᱾ ᱱᱚᱣᱟ ᱫᱚ ᱢᱟᱫ ᱠᱟᱱᱟ ᱥᱮ ᱪᱮᱫ ᱠᱟᱱᱟ? ᱟᱨ ᱱᱩᱠᱩ ᱮᱠᱪᱩᱭᱮᱞᱤ ᱤᱝᱞᱤᱥ ᱵᱟᱠᱚ ᱵᱟᱲᱟᱭᱟ, ᱛᱚ ᱢᱟᱡᱟᱠ ᱠᱚ ᱩᱰᱟᱹᱣᱮᱫᱼᱟ ᱛᱤᱧ᱾ Bye bye. What is your name? All name. ᱱᱩᱠᱩ ᱤᱝᱞᱤᱥ ᱵᱟᱠᱚ ᱵᱟᱲᱟᱭᱟ ᱟᱨ ᱱᱩᱠᱩ My name is My name is Lobo. Yes. Boa. And you? One. One. My name is One. What? What is this one for the eat? ᱱᱚᱣᱟ ᱮᱠᱪᱩᱭᱮᱞᱤ ᱱᱚᱣᱟ ᱫᱚ ᱩᱛᱩ ᱠᱟᱛᱮ ᱠᱚ ᱡᱚᱢᱟ ᱯᱟᱞᱮᱫ, ᱵᱟᱹᱧ ᱵᱟᱰᱟᱭᱟ ᱱᱚᱣᱟ ᱫᱚ ᱢᱟᱫ ᱠᱟᱱᱟ ᱥᱮ ᱪᱮᱫ ᱠᱟᱱᱟ᱾ ᱢᱟᱫ ᱠᱟᱱ ᱜᱮᱭᱟ ᱯᱟᱞᱮᱫ, ᱢᱟᱫ ᱫᱟᱨᱮ ᱠᱟᱱᱟ᱾ ᱮᱠᱪᱩᱭᱮᱞ ᱨᱮ ᱳᱰᱚᱢ ᱥᱟᱭ ᱨᱮ ᱪᱮ ᱳᱰᱚᱢ ᱥᱟᱭ ᱨᱤᱧ ᱥᱮᱴᱮᱨ ᱟᱠᱟᱱᱟ᱾ ᱟᱨ ᱵᱚᱥ ᱮ ᱵᱟᱹᱜᱤ ᱦᱚᱴᱚ ᱟᱹᱫᱤᱧᱟ᱾ ᱮᱠᱪᱩᱭᱮᱞᱤ ᱤᱧ ᱱᱚᱣᱟᱧ ᱢᱚᱱᱮ ᱞᱮᱜᱼᱟ ᱠᱤ ᱥᱮᱛᱟᱜ ᱥᱮᱛᱟᱜ ᱤᱧ ᱢᱮᱱᱮᱜᱼᱟ, 1 ᱵᱟᱡᱮ ᱜᱟᱹᱰᱤ ᱨᱮ ᱫᱮᱡ ᱮᱱᱟᱹᱧ, 4-5 ᱵᱟᱡᱮ ᱱᱟᱜ ᱤᱧ ᱥᱮᱴᱮᱨᱚᱜᱼᱟ᱾ ᱵᱟᱴ ᱱᱚᱰᱮ ᱢᱟ ᱵᱩᱨᱩ ᱦᱚᱨ ᱠᱟᱱᱟ, ᱧᱤᱫᱟᱹ 9 ᱵᱟᱡᱮ, 9:30 ᱵᱟᱡᱮ ᱟᱬᱜᱚ ᱠᱤᱫᱤᱧᱟᱭ ᱜᱟᱹᱰᱤ ᱠᱷᱚᱱ᱾ ᱟᱨ ᱥᱮᱛᱟᱜ 10 ᱵᱟᱡᱮ ᱞᱮᱠᱟ, 10, 11, ᱦᱳᱭ, 10 ᱵᱟᱡᱮ ᱞᱮᱠᱟ ᱤᱧᱤᱧ ᱡᱚᱢ ᱞᱮᱜᱼᱟ ᱪᱮᱫ, ᱢᱤᱫᱴᱟᱝ ᱠᱟᱭᱨᱟ, ᱵᱟᱨᱭᱟ ᱠᱟᱭᱨᱟ, ᱢᱤᱫᱴᱟᱝ ᱠᱮᱠ᱾ ᱛᱚ ᱚᱱᱟ ᱡᱚᱢ ᱠᱟᱛᱮ ᱯᱩᱨᱟᱹ ᱧᱤᱫᱟᱹ 9 ᱵᱟᱡᱮ ᱫᱷᱟᱹᱵᱤᱡ ᱛᱟᱦᱮᱸ ᱦᱩᱭᱟᱫ ᱛᱤᱧᱟ᱾ ᱟᱨ ᱜᱟᱹᱰᱤ ᱚᱠᱟ ᱨᱮᱦᱚᱸ ᱵᱟᱭ ᱛᱤᱸᱜᱩ ᱞᱮᱜᱼᱟ, ᱡᱚᱢ ᱡᱟᱭᱜᱟ ᱨᱮ, ᱡᱚᱢ ᱞᱮᱠᱟᱱᱟᱜ ᱡᱟᱭᱜᱟ ᱦᱚᱸ ᱵᱟᱭ ᱛᱟᱦᱮᱸ ᱞᱮᱱᱟ᱾ ᱛᱟᱨᱯᱚᱨᱮ ᱱᱚᱰᱮ ᱦᱮᱡ ᱠᱟᱛᱮ ᱧᱮᱞ ᱮᱜ ᱟᱹᱧ ᱯᱩᱨᱟᱹ ᱱᱚᱰᱮ ᱜᱚᱴᱟ ᱯᱟᱲᱟ, ᱜᱟᱯᱟ ᱱᱟᱦᱟᱜ ᱤᱧ ᱫᱮᱠᱷᱟᱣ ᱟᱯᱮᱭᱟ, ᱯᱩᱨᱟᱹ ᱢᱤᱱᱤ ᱪᱟᱭᱱᱟ ᱞᱮᱠᱟᱧ ᱴᱷᱤᱠᱟᱹᱭᱮᱜᱼᱟ᱾ ᱜᱚᱴᱟ ᱯᱟᱲᱟ ᱪᱟᱭᱱᱤᱡᱽ ᱛᱮᱜᱮ ᱚᱞ ᱟᱠᱟᱱᱟ, ᱪᱟᱭᱱᱤᱡᱽ ᱛᱮᱜᱮ ᱠᱚ ᱨᱚᱲ ᱠᱟᱱᱟ, ᱪᱟᱭᱱᱤᱡᱽ ᱨᱮᱭᱟᱜ ᱜᱟᱹᱰᱤ, ᱪᱟᱭᱱᱤᱡᱽ ᱞᱮᱠᱟ ᱦᱚᱨ, ᱡᱚᱛᱚ ᱠᱤᱪᱷᱩ ᱪᱟᱭᱱᱤᱡᱽ, ᱡᱚᱢᱟᱜ ᱪᱟᱭᱱᱤᱡᱽ᱾ ᱟᱨ ᱡᱚᱢᱟᱜ ᱪᱮᱫ ᱤᱧ ᱡᱚᱢ ᱠᱟᱜᱼᱟ ᱵᱟᱰᱟᱭ ᱠᱟᱜ ᱜᱮᱭᱟ ᱯᱮ᱾ ᱛᱚ ᱨᱩᱢ ᱤᱧ ᱦᱟᱛᱟᱣ ᱠᱟᱜᱼᱟ, ᱛᱚ ᱨᱩᱢ ᱛᱤᱧ ᱥᱮᱱᱚᱜ ᱠᱟᱱᱟ ᱱᱤᱛᱚᱝ᱾ ᱦᱚᱴᱥᱯᱚᱴ ᱠᱚᱱᱮᱠᱴ ᱠᱟᱛᱮ ᱢᱟᱲᱟᱝ ᱚᱲᱟᱜ ᱛᱤᱧ ᱯᱷᱳᱱᱟ᱾ ᱟᱨ ᱱᱚᱰᱮ ᱱᱤᱛᱚᱝ 10 ᱵᱟᱡᱟᱜ ᱠᱟᱱᱟ, ᱢᱟᱱᱮ ᱚᱲᱟᱜ ᱨᱮ 8:30 ᱜᱟᱱ ᱵᱟᱡᱟᱜ ᱠᱟᱱᱟ ᱯᱟᱞᱮᱫ᱾ ᱛᱚ 10 ᱵᱟᱡᱮ ᱛᱮᱜᱮ ᱱᱚᱰᱮ ᱡᱚᱛᱚ ᱫᱚᱠᱟᱱ ᱠᱚ, ᱨᱮᱥᱴᱩᱨᱮᱱᱴ ᱠᱚ ᱵᱚᱱᱫ ᱪᱟᱵᱟᱜᱼᱟ᱾ ᱛᱚ ᱚᱱᱟ ᱠᱷᱟᱹᱛᱤᱨ ᱜᱮ ᱢᱟᱱᱮ ᱦᱚᱲ ᱵᱟᱹᱱᱩᱜ ᱠᱚᱣᱟ ᱦᱚᱨ ᱨᱮᱦᱚᱸ, ᱟᱨ ᱡᱚᱛᱚ ᱵᱩᱞ ᱠᱟᱛᱮ ᱠᱚ ᱫᱟᱬᱟᱱ ᱠᱟᱱᱟ᱾ ᱛᱚ ᱚᱱᱟ ᱠᱷᱟᱹᱛᱤᱨ ᱤᱧ ᱢᱚᱱᱮ ᱠᱮᱜᱼᱟ ᱡᱟᱹᱥᱛᱤ ᱜᱷᱟᱹᱲᱤᱡ ᱵᱟᱦᱨᱮ ᱨᱮ ᱵᱟᱹᱧ ᱛᱟᱦᱮᱱᱟ, ᱥᱤᱫᱷᱟᱹ ᱨᱩᱢ ᱛᱮ ᱥᱮᱱᱚᱜ ᱟᱹᱧ᱾ 1 ᱠᱤᱞᱳᱢᱤᱴᱟᱨ ᱜᱟᱱ ᱫᱟᱠᱟ ᱡᱚᱢᱤᱧ ᱦᱮᱡ ᱟᱠᱟᱱᱟ ᱨᱩᱢ ᱠᱷᱚᱱ᱾ ᱢᱟᱲᱟᱝ ᱫᱟᱠᱟᱧ ᱡᱚᱢ ᱠᱮᱜᱼᱟ, ᱛᱟᱨᱯᱚᱨᱮᱧ ᱢᱮᱱᱟ ᱛᱟᱭᱚᱢ ᱛᱮ ᱦᱟᱯᱮ ᱡᱟᱦᱟᱸ ᱠᱟᱹᱢᱤᱭᱟᱹᱧ, ᱪᱮᱫᱟᱜ ᱥᱮ ᱨᱮᱸᱜᱮᱡ ᱛᱮ ᱯᱩᱨᱟᱹ ᱟᱹᱰᱤ ᱵᱟᱭ ᱴᱷᱤᱠᱤᱧ ᱵᱩᱡᱷᱟᱹᱣᱮᱫ ᱛᱟᱦᱮᱸᱫ᱾ ᱛᱚ ᱥᱮᱱ ᱞᱮᱱ ᱜᱮᱵᱚᱱ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱟᱨ ᱜᱟᱯᱟ ᱥᱮᱛᱟᱜ ᱞᱮᱱ ᱜᱮ ᱱᱟᱦᱟᱜ ᱱᱚᱰᱮ ᱤᱧ ᱫᱮᱠᱷᱟᱣ ᱟᱯᱮᱭᱟ ᱚᱠᱟ ᱞᱮᱠᱟ ᱡᱟᱭᱜᱟ ᱨᱮ ᱢᱤᱱᱟᱹᱧᱟ᱾ ᱦᱳᱭ, ᱜᱟᱯᱟ ᱥᱮᱛᱟᱜ ᱞᱮᱱ ᱜᱮ ᱚᱠᱟ ᱞᱮᱠᱟ ᱡᱟᱭᱜᱟ ᱨᱮ ᱢᱤᱱᱟᱹᱧᱟ ᱚᱱᱟ ᱱᱟᱦᱟᱜ ᱤᱧ ᱫᱮᱠᱷᱟᱣ ᱟᱯᱮᱭᱟ᱾ ᱟᱨ ᱚᱱᱟ ᱥᱟᱶᱛᱮ ᱵᱟᱫ ᱵᱟᱹᱠᱤ ᱱᱟᱦᱟᱜ ᱵᱚᱱ ᱜᱟᱞᱢᱟᱨᱟᱣᱟ ᱱᱟᱦᱟᱜ᱾ ᱤᱧ ᱟᱹᱰᱤ ᱡᱟᱞᱟ ᱨᱤᱧ ᱯᱟᱲᱟᱣ ᱟᱠᱟᱱᱟ, ᱚᱠᱟ ᱥᱮᱫ ᱤᱧ ᱦᱮᱡ ᱟᱠᱟᱱᱟ ᱤᱧ ᱦᱚᱸ ᱵᱟᱹᱧ ᱴᱷᱤᱠᱟᱹᱭᱟ᱾ ᱱᱚᱰᱮ ᱞᱟᱭᱤᱴ ᱠᱚ ᱫᱷᱟᱯ ᱫᱷᱩᱯᱩᱜ ᱠᱟᱱᱟ᱾ ᱮ ᱵᱷᱟᱭ, ᱪᱚᱞᱚ ᱢᱟ ᱛᱚᱵᱮ ᱠᱷᱟᱱ ᱵᱟᱭ ᱵᱟᱭ, ᱡᱚᱦᱟᱨ ᱜᱮ᱾